ᱛᱚ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭᱮᱫ ᱯᱮᱭᱟ ᱡᱮ ᱟᱵᱚ ᱥᱚᱢᱟᱡᱽ ᱨᱮ, ᱟᱵᱚ ᱥᱟᱶᱛᱟ ᱨᱮ ᱛᱤᱱᱟᱹᱜ ᱠᱩᱲᱤ ᱵᱚᱱ ᱧᱮᱞᱮᱫ ᱠᱚᱣᱟ ᱡᱮ ᱵᱚᱞᱮ ᱫᱤᱠᱩ ᱪᱷᱟᱹᱛᱤᱠ ᱛᱮᱠᱚ ᱪᱟᱞᱟᱜ ᱠᱟᱱᱟ, ᱴᱷᱤᱠ ᱜᱮᱭᱟ᱾ ᱛᱚ ᱟᱹᱰᱤ ᱜᱟᱱ ᱟᱵᱚ ᱵᱚᱱ ᱪᱮᱥᱴᱟ ᱠᱮᱫᱟ, ᱟᱹᱰᱤ ᱜᱟᱱ ᱵᱚᱱ ᱪᱮᱥᱴᱟᱭᱮᱫ ᱠᱟᱱᱟ ᱡᱮ ᱱᱩᱠᱩ ᱫᱤᱠᱩ ᱪᱷᱟᱹᱛᱤᱠ ᱴᱷᱮᱡ ᱡᱟᱦᱟᱸ ᱟᱵᱚᱨᱮᱱ ᱠᱩᱲᱤ ᱜᱤᱫᱽᱨᱟᱹ ᱠᱚ ᱪᱟᱞᱟᱜ ᱠᱟᱱᱟ, ᱟᱵᱚ ᱥᱚᱢᱟᱡᱽ ᱵᱟᱹᱜᱤ ᱠᱟᱛᱮ, ᱥᱮ ᱱᱚᱝᱠᱟ ᱦᱚᱸ ᱧᱮᱞᱚᱜᱚᱜ ᱠᱟᱱᱟ ᱡᱮ ᱵᱚᱞᱮ ᱟᱠᱚᱣᱟᱜ ᱞᱟᱡ ᱨᱮ ᱫᱤᱠᱩ ᱪᱷᱟᱹᱛᱤᱠ ᱨᱮᱱ ᱜᱤᱫᱽᱨᱟᱹ ᱠᱚ ᱵᱟᱥᱟᱭᱮᱫ ᱠᱚᱣᱟ᱾ ᱵᱟᱥᱟ ᱠᱟᱛᱮ ᱩᱱᱠᱩ ᱵᱟᱠᱚ ᱟᱯᱱᱟᱨᱮᱫ ᱠᱚᱣᱟ, ᱵᱟᱠᱚ ᱟᱯᱱᱟᱨ ᱠᱟᱛᱮ ᱱᱩᱠᱩ ᱠᱚ ᱞᱟᱜᱟ ᱜᱤᱰᱤ ᱠᱟᱠᱚ ᱠᱟᱱᱟ, ᱥᱮ ᱢᱩᱪᱟᱹᱫ ᱨᱮ ᱟᱵᱚᱣᱟᱜ ᱥᱚᱢᱟᱡᱽ ᱨᱮᱜᱮ ᱠᱚ ᱧᱩᱨᱩ ᱧᱟᱢᱚᱜᱚᱜ ᱠᱟᱱᱟ᱾ ᱟᱨ ᱛᱤᱱᱟᱹᱜ ᱵᱚᱱ ᱢᱟᱱᱟ ᱵᱟᱨᱚᱱ ᱠᱟᱜ ᱠᱚᱣᱟ ᱥᱮ ᱥᱟᱡᱟᱭ ᱠᱚᱦᱚᱸ ᱵᱚᱱ ᱮᱢ ᱵᱟᱲᱟ ᱟᱠᱟᱫ ᱠᱚᱣᱟ, ᱢᱮᱱᱠᱷᱟᱱ ᱜᱟᱛᱮ ᱠᱚ, ᱱᱩᱠᱩ ᱟᱵᱚ ᱥᱟᱱᱛᱟᱲ ᱠᱩᱲᱤ ᱡᱚᱛᱚ ᱫᱚ ᱵᱟᱹᱧ ᱢᱮᱛᱟ ᱠᱚ ᱠᱟᱱᱟ ᱱᱟᱦᱟᱜ, ᱚᱠᱚᱭ ᱠᱚ ᱱᱚᱣᱟ ᱠᱚ ᱠᱟᱹᱢᱤᱭᱮᱫᱟ ᱱᱩᱠᱩ ᱠᱚᱜᱮᱧ ᱢᱮᱛᱟ ᱠᱚ ᱠᱟᱱᱟ᱾ ᱟᱨ ᱥᱟᱶᱛᱮ ᱟᱯᱮ ᱦᱚᱸ ᱱᱚᱣᱟ ᱠᱟᱛᱷᱟᱧ ᱵᱟᱲᱟᱭ ᱦᱚᱪᱚᱭᱮᱫ ᱯᱮᱭᱟ᱾ ᱛᱚ ᱜᱟᱛᱮ ᱠᱚ, ᱡᱮᱭᱥᱮ ᱠᱤ ᱤᱧ ᱵᱟᱲᱟᱭ ᱧᱟᱢ ᱠᱟᱜᱼᱟ ᱡᱮ ᱵᱚᱞᱮ ᱡᱷᱟᱲᱠᱷᱚᱸᱰ ᱯᱚᱱᱚᱛ ᱨᱮᱱᱟᱜ ᱴᱟᱴᱟ ᱡᱟᱢᱥᱮᱫᱽᱯᱩᱨ ᱨᱮ ᱠᱷᱚᱡ ᱢᱤᱫᱴᱮᱡ ᱯᱳᱥᱴᱟᱨ ᱠᱚ ᱪᱷᱟᱯᱟᱣ ᱟᱠᱟᱫᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱚᱱᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱠᱟᱨᱚᱱ ᱡᱮᱦᱮᱛᱩ ᱯᱳᱥᱴᱟᱨ ᱪᱷᱟᱯᱟᱣ ᱠᱟᱛᱮ ᱰᱤᱜᱽᱞᱟᱨ ᱟᱠᱟᱫ ᱠᱚ ᱡᱮ ᱵᱟᱝᱢᱟ ᱵᱟᱲᱟᱭ ᱠᱟᱱᱟ ᱱᱚᱝᱠᱟ ᱜᱮ ᱱᱩᱠᱩ ᱠᱩᱲᱤ ᱪᱮᱛᱟᱱ ᱨᱮ ᱱᱚᱝᱠᱟ ᱠᱟᱹᱱᱩᱱᱤ ᱠᱟᱨᱣᱟᱭ ᱦᱩᱭᱩᱜᱚᱜᱼᱟ, ᱥᱮ ᱵᱟᱝ ᱡᱮᱴᱟ ᱟᱭᱤᱱ ᱢᱮᱱᱟᱜᱼᱟ, ᱟᱭᱤᱱ ᱠᱚ ᱞᱟᱹᱜᱩ ᱠᱮᱫᱟ᱾ ᱴᱷᱤᱠ ᱜᱮᱭᱟ, 7 ᱡᱩᱞᱟᱭ ᱨᱮᱠᱚ ᱞᱟᱹᱜᱩ ᱟᱠᱟᱫᱼᱟ᱾ ᱴᱷᱤᱠ ᱜᱮᱭᱟ ᱜᱟᱛᱮ ᱠᱚ, 7 ᱡᱩᱞᱟᱭ ᱨᱮᱠᱚ ᱞᱟᱹᱜᱩ ᱟᱠᱟᱫᱼᱟ᱾ ᱛᱮᱦᱮᱧ ᱫᱚ ᱛᱤᱱᱟᱹᱜ ᱠᱟᱱᱟ? 8 ᱡᱩᱞᱟᱭ, ᱛᱟᱨ ᱢᱟᱱᱮ ᱦᱚᱞᱟᱱᱟᱜ ᱵᱮᱯᱟᱨ ᱠᱟᱱᱟ᱾ ᱴᱷᱤᱠ ᱜᱮᱭᱟ, ᱛᱚ ᱜᱟᱛᱮ ᱠᱚ, ᱱᱚᱣᱟ ᱡᱟᱦᱟᱸ ᱟᱭᱤᱱ ᱠᱟᱱᱟ, ᱱᱚᱣᱟ ᱟᱭᱤᱱ ᱫᱚ ᱱᱟᱦᱟᱜ 2001 ᱥᱟᱞ ᱨᱮᱜᱮ ᱥᱴᱟᱨᱴ ᱞᱮᱱᱟ, ᱵᱟᱝᱢᱟ ᱱᱚᱝᱠᱟ ᱵᱟᱲᱟᱭᱚᱜ ᱠᱟᱱᱟ᱾ 2001 ᱥᱟᱞ ᱨᱮ ᱥᱴᱟᱨᱴ ᱞᱮᱱᱟ, ᱢᱮᱱᱠᱷᱟᱱ ᱥᱚᱨᱠᱟᱨ ᱵᱟᱭ ᱞᱟᱹᱜᱩᱭᱮᱫ ᱠᱟᱱ ᱛᱟᱦᱮᱸᱫ᱾ ᱴᱷᱤᱠ ᱜᱮᱭᱟ, ᱛᱚ ᱜᱟᱛᱮ ᱠᱚ, ᱡᱮᱭᱥᱮ ᱡᱟᱦᱟᱸ ᱞᱮᱠᱟᱧ ᱵᱟᱲᱟᱭ ᱧᱟᱢ ᱠᱟᱜᱼᱟ, ᱵᱟᱝᱢᱟ ᱵᱚᱞᱮ ᱱᱚᱣᱟ ᱡᱮᱴᱟ ᱠᱟᱹᱱᱩᱱ ᱡᱮᱴᱟ ᱢᱮᱱᱟᱜᱼᱟ, ᱡᱮᱴᱟ ᱟᱭᱤᱱ ᱢᱮᱱᱟᱜᱼᱟ, ᱱᱚᱣᱟ ᱵᱟᱝᱢᱟ ᱱᱚᱣᱟ ᱠᱩᱲᱤ, ᱥᱟᱱᱛᱟᱲ ᱠᱩᱲᱤ ᱵᱟᱠᱷᱨᱟ ᱛᱮ ᱡᱮ ᱵᱚᱞᱮ ᱱᱚᱣᱟ ᱟᱭᱤᱱ ᱞᱟᱹᱜᱩᱭᱮᱱᱟ 7 ᱡᱩᱞᱟᱭ ᱠᱷᱚᱡ, ᱵᱟᱝᱢᱟ ᱱᱚᱝᱠᱟ ᱵᱟᱲᱟᱭᱚᱜ ᱠᱟᱱᱟ᱾ ᱛᱚ ᱪᱚᱞᱚ ᱭᱟᱨ ᱜᱟᱛᱮ ᱠᱚ, ᱚᱱᱟ ᱡᱮᱴᱟ ᱠᱟᱹᱱᱩᱱ ᱢᱮᱱᱟᱜᱼᱟ, ᱡᱮᱴᱟ ᱱᱤᱭᱚᱢ ᱢᱮᱱᱟᱜᱼᱟ, ᱢᱤᱫᱴᱮᱡ ᱚᱱᱟ ᱦᱤᱥᱟᱹᱵ ᱛᱮ ᱢᱤᱫᱴᱮᱡ ᱯᱳᱥᱴᱟᱨ ᱠᱚ ᱵᱮᱱᱟᱣ ᱦᱚᱪᱚ ᱠᱟᱜᱼᱟ᱾ ᱛᱚ ᱱᱚᱣᱟ ᱯᱳᱥᱴᱟᱨ ᱜᱮ ᱯᱟᱲᱦᱟᱣ ᱠᱟᱛᱮᱧ ᱟᱸᱡᱚᱢ ᱵᱚᱱᱟ ᱡᱮ ᱚᱱᱟ ᱯᱳᱥᱴᱟᱨ ᱨᱮ, ᱚᱱᱟ ᱯᱮᱯᱟᱨ ᱨᱮ ᱪᱮᱫ ᱠᱚ ᱚᱞ ᱟᱠᱟᱜᱼᱟ᱾ ᱴᱷᱤᱠ ᱜᱮᱭᱟ, ᱛᱚ ᱠᱚᱱᱴᱤᱱᱤᱭᱩ ᱛᱟᱦᱮᱱ ᱛᱟᱵᱚᱱ ᱯᱮ ᱜᱟᱛᱮ ᱠᱚ, ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱪᱮᱱᱮᱞ ᱥᱟᱵᱥᱠᱨᱟᱭᱤᱵ ᱛᱟᱵᱚᱱ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱜᱮᱯᱮ ᱵᱩᱡᱷᱟᱹᱣ ᱫᱟᱲᱮᱭᱟᱜᱼᱟ᱾ ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭᱮᱫ ᱯᱮᱭᱟ ᱡᱮ 1 ᱱᱚᱢᱵᱚᱨ ᱫᱚ ᱱᱚᱣᱟ ᱠᱚ ᱚᱞ ᱠᱟᱜᱼᱟ, 1 ᱱᱚᱢᱵᱚᱨ ᱫᱚ ᱱᱚᱣᱟ ᱠᱚ ᱚᱞ ᱟᱠᱟᱫᱼᱟ ᱡᱮ ᱵᱚᱞᱮ ᱡᱟᱦᱟᱸᱭ ᱦᱚᱲ ᱠᱩᱲᱤ ᱥᱟᱱᱛᱟᱞ ᱡᱟᱹᱛ ᱠᱷᱚᱱ ᱮᱴᱟᱜ ᱡᱟᱹᱛ ᱨᱮᱭ ᱡᱟᱶᱟᱭ ᱞᱮᱱᱠᱷᱟᱱ ᱩᱱᱤ ᱠᱩᱲᱤ ᱛᱟᱠᱚᱣᱟᱜ ᱚᱲᱟᱜ ᱦᱚᱲ ᱠᱚᱫᱚ 5,15,000 ᱴᱟᱠᱟ ᱵᱚᱱ ᱰᱟᱸᱰᱚᱢ ᱫᱟᱲᱮᱭᱟᱠᱚᱣᱟ, ᱱᱚᱣᱟ ᱠᱟᱛᱷᱟ ᱠᱚ ᱢᱮᱱ ᱟᱠᱟᱫᱼᱟ᱾ ᱴᱷᱤᱠ ᱜᱮᱭᱟ, ᱯᱨᱚᱛᱷᱚᱢ 1 ᱱᱚᱢᱵᱚᱨᱟᱜ ᱞᱟᱭᱤᱱ ᱤᱧ ᱞᱟᱹᱭᱟᱫ ᱯᱮᱭᱟ, ᱴᱷᱤᱠ ᱜᱮᱭᱟ᱾ ᱛᱚ ᱱᱚᱣᱟ ᱫᱚ ᱯᱨᱚᱛᱷᱚᱢ ᱞᱟᱭᱤᱱ ᱨᱮᱫᱚ ᱱᱚᱣᱟᱭ ᱢᱮᱱ ᱦᱚᱪᱚᱭᱮᱫᱟ ᱜᱟᱛᱮ ᱠᱚ ᱡᱮ ᱵᱚᱞᱮ ᱱᱩᱠᱩ ᱡᱟᱦᱟᱸᱭ ᱚᱲᱟᱜ ᱨᱮᱱ ᱜᱮ ᱠᱩᱲᱤ ᱡᱩᱫᱤ ᱡᱟᱶᱟᱭ ᱞᱮᱱᱠᱷᱟᱡ ᱪᱷᱟᱹᱛᱤᱠ ᱡᱟᱹᱛ ᱛᱮ ᱥᱮ ᱢᱩᱥᱞᱟᱹ ᱡᱟᱹᱛ ᱛᱮ ᱥᱮ ᱫᱤᱠᱩ ᱡᱟᱹᱛ ᱛᱮ, ᱛᱟᱦᱞᱮ ᱩᱱᱠᱩ ᱠᱤᱱᱛᱩ ᱟᱛᱳ ᱨᱮᱱ ᱦᱚᱲ ᱥᱟᱵ ᱠᱟᱡᱟᱠ ᱠᱟᱛᱮ ᱩᱱᱠᱩ ᱚᱲᱟᱜ ᱨᱮᱱ ᱦᱚᱲ 5,15,100 ᱴᱟᱠᱟ ᱵᱚᱱ ᱰᱟᱸᱰᱚᱢ ᱫᱟᱲᱮᱭᱟᱠᱚᱣᱟ᱾ ᱵᱩᱡᱷᱟᱹᱣ ᱠᱮᱫᱟ ᱯᱮ? 1 ᱱᱚᱢᱵᱚᱨ ᱱᱚᱣᱟ ᱫᱚ ᱞᱟᱭᱤᱱ ᱠᱟᱱᱟ᱾ ᱟᱵᱟᱨ 2 ᱱᱚᱢᱵᱚᱨ ᱨᱮ ᱱᱟᱦᱟᱜ ᱪᱮᱫ ᱠᱚ ᱚᱞ ᱠᱟᱜᱼᱟ, ᱱᱚᱣᱟ ᱦᱚᱸᱵᱚᱱ ᱧᱮᱞ ᱩᱛᱟᱹᱨᱟ᱾ ᱛᱚ 2 ᱱᱚᱢᱵᱚᱨ ᱨᱮ ᱱᱚᱣᱟ ᱠᱚ ᱚᱞ ᱠᱟᱜᱼᱟ ᱡᱮ ᱩᱱᱤ ᱠᱩᱲᱤ ᱛᱟᱠᱚ ᱨᱮᱱ ᱫᱚ ᱥᱟᱱᱛᱟᱞ ᱥᱚᱢᱟᱡᱽ ᱠᱷᱚᱱ 13 ᱥᱮᱨᱢᱟ ᱦᱟᱹᱵᱤᱡ ᱟᱛᱳ ᱠᱷᱚᱱ ᱠᱚ ᱵᱟᱨᱦᱮ ᱠᱚᱣᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱯᱮ ᱡᱮ ᱵᱚᱞᱮ 2 ᱱᱚᱢᱵᱚᱨ ᱞᱟᱭᱤᱱ ᱨᱮᱫᱚ ᱱᱚᱣᱟ ᱠᱚ ᱚᱞ ᱠᱟᱜᱼᱟ ᱡᱮ ᱩᱱᱤ ᱠᱩᱲᱤ ᱛᱟᱠᱚ ᱨᱮᱱ ᱫᱚ ᱥᱟᱱᱛᱟᱞ ᱥᱚᱢᱟᱡᱽ ᱠᱷᱚᱱ 13 ᱥᱮᱨᱢᱟ ᱦᱟᱹᱵᱤᱡ ᱟᱛᱳ ᱠᱷᱚᱱ ᱠᱚ ᱵᱟᱨᱦᱮ ᱠᱚᱣᱟ᱾ ᱴᱷᱤᱠ ᱜᱮᱭᱟ, 2 ᱱᱚᱢᱵᱚᱨ ᱞᱟᱭᱤᱱ ᱨᱮ ᱱᱚᱣᱟ ᱠᱚ ᱢᱮᱱ ᱦᱚᱪᱚ ᱠᱟᱜᱼᱟ᱾ ᱟᱨ 3 ᱱᱚᱢᱵᱚᱨ ᱞᱟᱭᱤᱱ ᱨᱮ ᱱᱚᱣᱟ ᱠᱚ ᱢᱮᱱ ᱦᱚᱪᱚ ᱠᱟᱜᱼᱟ, ᱩᱱᱤ ᱠᱩᱲᱤ ᱛᱟᱠᱚᱣᱟᱜ ᱡᱟᱭᱜᱟ ᱡᱚᱢᱤ ᱫᱚ ᱟᱛᱳ ᱢᱚᱬᱮ ᱦᱚᱲ ᱠᱚ ᱪᱟᱥᱵᱟᱥᱟ᱾ 3 ᱱᱚᱢᱵᱚᱨ ᱨᱮ ᱱᱚᱣᱟ ᱠᱚ ᱢᱮᱱ ᱠᱟᱜᱼᱟ᱾ 4 ᱱᱚᱢᱵᱚᱨ ᱨᱮ ᱱᱚᱣᱟ ᱠᱚ ᱢᱮᱱ ᱠᱟᱜᱼᱟ ᱡᱮ ᱵᱚᱞᱮ ᱟᱨ ᱚᱱᱟ ᱨᱮᱱᱟᱜ ᱯᱷᱚᱥᱚᱞ ᱫᱚ ᱟᱛᱳ ᱨᱮᱱ ᱦᱚᱲ ᱠᱚ ᱦᱟᱹᱴᱤᱧ ᱟᱠᱚᱣᱟ᱾ 4 ᱱᱚᱢᱵᱚᱨ ᱱᱚᱣᱟ ᱠᱚ ᱢᱮᱱ ᱠᱟᱜᱼᱟ᱾ ᱮᱵᱟᱨ 5 ᱱᱚᱢᱵᱚᱨ ᱨᱮ ᱱᱚᱣᱟ ᱠᱚ ᱢᱮᱱ ᱦᱚᱪᱚ ᱠᱟᱜᱼᱟ ᱡᱮ ᱵᱚᱞᱮ 25 ᱫᱤᱱ ᱵᱷᱤᱛᱨᱤ ᱛᱮ 5,15,000 ᱴᱟᱠᱟ ᱩᱱᱤ ᱡᱚᱨᱤᱢᱟᱱᱟ ᱮᱢᱚᱜ ᱦᱩᱭᱩᱜ ᱛᱟᱭᱟ᱾ ᱴᱷᱤᱠ ᱜᱮᱭᱟ᱾ ᱮᱵᱟᱨ ᱛᱚ ᱜᱟᱛᱮ ᱠᱚ, 6 ᱱᱚᱢᱵᱚᱨ ᱫᱚ ᱱᱚᱣᱟᱭ ᱢᱮᱱ ᱦᱚᱪᱚᱭᱮᱫᱟ ᱡᱮ ᱵᱚᱞᱮ ᱚᱱᱮ ᱡᱮ 5,15,100 ᱴᱟᱠᱟ ᱡᱟᱦᱟᱸ ᱩᱱᱤ ᱠᱩᱲᱤ ᱠᱚ ᱰᱟᱸᱰᱚᱢᱮᱭᱟ, ᱚᱱᱟ ᱰᱟᱸᱰᱚᱢ ᱴᱟᱠᱟ ᱡᱚᱠᱷᱚᱱ ᱟᱛᱳ ᱦᱚᱲᱮ ᱮᱢᱟᱣ ᱠᱚᱣᱟ, ᱟᱵᱟᱨ ᱟᱛᱳ ᱦᱚᱲ ᱮᱢ ᱠᱟᱛᱮ ᱱᱟᱦᱟᱜ ᱚᱱᱟ ᱢᱚᱫᱽᱫᱷᱮ ᱠᱷᱚᱡ 55,000 ᱴᱟᱠᱟ ᱫᱚ ᱢᱟᱹᱡᱷᱤ ᱦᱟᱲᱟᱢᱮ ᱧᱟᱢᱟ ᱟᱨ 55,000 ᱴᱟᱠᱟ ᱫᱚ ᱯᱚᱧᱪᱟᱭᱮᱛ ᱨᱮᱱ ᱢᱩᱠᱷᱤᱭᱟᱭ ᱧᱟᱢᱟ᱾ ᱴᱷᱤᱠ ᱜᱮᱭᱟ, 6 ᱱᱚᱢᱵᱚᱨ ᱯᱟᱱᱱᱟ ᱨᱮᱫᱚ ᱱᱚᱣᱟ ᱠᱚ, 6 ᱱᱚᱢᱵᱚᱨ ᱞᱟᱭᱤᱱ ᱨᱮᱫᱚ ᱱᱚᱣᱟ ᱠᱚ ᱢᱮᱱ ᱦᱚᱪᱚ ᱠᱟᱜᱼᱟ᱾ ᱴᱷᱤᱠ ᱜᱮᱭᱟ, ᱛᱚ ᱭᱟᱨ ᱜᱟᱛᱮ ᱠᱚ, ᱱᱚᱝᱠᱟ ᱜᱮ ᱟᱹᱰᱤ ᱟᱭᱢᱟ ᱜᱚᱴᱮᱡ ᱥᱤᱥᱴᱮᱢ ᱢᱮᱱᱟᱜᱼᱟ, ᱞᱟᱭᱤᱱ ᱢᱮᱱᱟᱜᱼᱟ, ᱢᱮᱱᱠᱷᱟᱱ ᱜᱟᱛᱮ ᱠᱚ, ᱵᱷᱤᱰᱤᱭᱳ ᱞᱟᱹᱴᱩᱜ ᱛᱟᱵᱚᱱᱟ ᱟᱨ ᱦᱟᱱᱛᱮᱧ ᱞᱟᱹᱭ ᱤᱫᱤ ᱵᱚᱱ ᱠᱷᱟᱡ ᱛᱚ ᱵᱷᱤᱰᱤᱭᱳ ᱟᱹᱰᱤ ᱡᱟᱹᱥᱛᱤ ᱜᱮᱞᱤᱧ ᱧᱮᱞᱟ ᱟᱨ ᱵᱟᱯᱮ ᱧᱮᱞᱟ ᱱᱟᱦᱟᱜ᱾ ᱢᱩᱪᱟᱹᱫ ᱨᱤᱧ ᱞᱟᱹᱭ ᱯᱮ ᱛᱟᱵᱚᱱᱟ ᱡᱮ ᱵᱚᱞᱮ ᱟᱨᱦᱚᱸ ᱢᱤᱫᱴᱮᱡ ᱠᱚ ᱮᱢ ᱟᱠᱟᱫᱼᱟ, ᱟᱨ ᱢᱤᱫᱴᱮᱡ ᱱᱚᱣᱟ ᱟᱭᱤᱱ ᱢᱚᱫᱽᱫᱷᱮ ᱨᱮ ᱟᱨᱦᱚᱸ ᱢᱤᱫᱴᱮᱡ ᱱᱚᱣᱟ ᱠᱚ ᱞᱟᱹᱜᱩ ᱟᱠᱟᱫᱼᱟ ᱡᱮ ᱵᱚᱞᱮ ᱥᱟᱱᱛᱟᱞᱤ ᱥᱚᱢᱟᱡᱽ ᱠᱟᱨᱭᱚ ᱵᱟᱯᱞᱟ ᱨᱮ ᱰᱤᱡᱮ ᱟᱞᱚ ᱯᱮ ᱟᱹᱜᱩᱭᱟ, ᱰᱤᱡᱮ ᱟᱹᱜᱩ ᱞᱮᱠᱷᱟᱱ᱾ ᱛᱚ ᱜᱟᱛᱮ ᱠᱚ, ᱱᱚᱰᱮ ᱢᱮᱱ ᱦᱚᱪᱚᱭᱮᱫᱟ ᱡᱮ ᱵᱚᱞᱮ ᱥᱟᱱᱛᱟᱞᱤ ᱵᱟᱯᱞᱟ ᱨᱮ ᱟᱵᱚ ᱟᱭᱢᱟ ᱜᱟᱱ, ᱟᱭᱢᱟ ᱟᱭᱢᱟ ᱟᱛᱳ ᱨᱮ ᱤᱧ ᱦᱚᱸᱧ ᱧᱮᱞ ᱟᱠᱟᱫ ᱠᱚᱣᱟ ᱥᱮ ᱟᱯᱮ ᱦᱚᱸᱯᱮ ᱧᱮᱞ ᱟᱠᱟᱫ ᱠᱚᱣᱟ ᱡᱮ ᱵᱚᱞᱮ ᱥᱟᱱᱛᱟᱞ ᱥᱚᱢᱟᱡᱽ ᱨᱮ ᱡᱚᱠᱷᱚᱱ ᱠᱷᱟᱡ ᱵᱟᱯᱞᱟ ᱦᱩᱭᱩᱜᱼᱟ, ᱛᱚᱠᱷᱚᱱ ᱠᱷᱟᱡ ᱜᱮ ᱚᱱᱟ ᱱᱟᱦᱟᱜ ᱰᱤᱡᱮ ᱠᱚ ᱟᱹᱜᱩᱭᱟ, ᱰᱤᱡᱮ ᱨᱮ ᱠᱟᱡᱟᱠ ᱠᱚ ᱫᱚᱱᱟ ᱠᱚ, ᱠᱩᱪᱩᱲ ᱟᱠᱚ, ᱮᱱᱮᱡ ᱟᱠᱚ᱾ ᱧᱮᱞ ᱟᱠᱟᱫ ᱠᱚᱜᱮᱭᱟ ᱯᱮ ᱡᱮ ᱵᱚᱞᱮ ᱟᱵᱚᱣᱟᱜ ᱥᱚᱢᱟᱡᱽ ᱨᱮᱱᱟᱜ ᱪᱮᱫ ᱠᱟᱱᱟ? ᱟᱵᱚᱣᱟᱜ ᱥᱚᱢᱟᱡᱽ ᱨᱮᱱᱟᱜ ᱫᱚ ᱠᱟᱱᱟ ᱛᱩᱢᱫᱟᱜ ᱟᱨ ᱴᱟᱢᱟᱠ᱾ ᱛᱮᱦᱮᱧ ᱛᱩᱢᱫᱟᱜ ᱟᱨ ᱴᱟᱢᱟᱠ ᱛᱮ ᱵᱟᱵᱚᱱ ᱮᱱᱮᱡᱚᱜ ᱠᱟᱱᱟ, ᱛᱟᱦᱞᱮ ᱟᱵᱚ ᱫᱚ ᱰᱤᱡᱮ ᱨᱮᱵᱚᱱ ᱫᱚᱱ ᱛᱷᱟᱠᱟᱣ ᱠᱟᱱᱟ, ᱦᱮᱸ ᱥᱮ ᱵᱟᱝ ᱜᱟᱛᱮ ᱠᱚ? ᱠᱟᱛᱷᱟ ᱫᱚ ᱱᱚᱝᱠᱟ ᱠᱟᱱᱟ᱾ ᱛᱚ ᱜᱟᱛᱮ ᱠᱚ, ᱟᱨᱦᱚᱸ ᱥᱟᱶᱛᱮ ᱱᱚᱰᱮ ᱠᱚ ᱢᱮᱱ ᱦᱚᱪᱚᱭᱮᱫᱟ ᱡᱮ ᱵᱚᱞᱮ ᱟᱛᱳ ᱢᱚᱬᱮ ᱦᱚᱲ ᱠᱚᱛᱮ ᱩᱱᱤ ᱜᱤᱨᱦᱟᱹᱛ ᱪᱮᱫ ᱮ ᱢᱮᱱᱫᱟ, ᱡᱩᱫᱤ ᱚᱱᱟ ᱰᱤᱡᱮ ᱵᱟᱯᱞᱟ ᱨᱮ ᱡᱩᱫᱤ ᱵᱟᱭ ᱪᱟᱱᱥ ᱰᱤᱡᱮᱢ ᱟᱹᱜᱩ ᱠᱮᱫᱟ, ᱰᱤᱡᱮ ᱟᱹᱜᱩ ᱠᱟᱛᱮ ᱡᱩᱫᱤ ᱟᱢ ᱵᱷᱩᱞ ᱛᱮ ᱱᱟᱦᱞᱮᱢ ᱟᱹᱜᱩ ᱠᱮᱫᱟ, ᱡᱩᱫᱤ ᱵᱷᱩᱞ ᱛᱮᱦᱚᱸᱢ ᱟᱹᱜᱩ ᱞᱮᱠᱷᱟᱡ ᱨᱮᱦᱚᱸ ᱟᱢ ᱠᱚ ᱡᱩᱨᱤᱢᱟᱱᱟ ᱢᱮᱭᱟ 7000 ᱴᱟᱠᱟ, 7500 ᱴᱟᱠᱟ, ᱱᱚᱝᱠᱟ ᱠᱚ ᱚᱞ ᱟᱠᱟᱫᱼᱟ᱾ ᱱᱚᱰᱮ ᱥᱯᱚᱥᱴᱚ ᱵᱷᱟᱵᱮ ᱚᱞ ᱢᱮᱱᱟᱜᱼᱟ ᱡᱮ ᱵᱚᱞᱮ ᱟᱛᱳ ᱢᱚᱬᱮ ᱦᱚᱲ ᱠᱚ ᱛᱮ ᱩᱱᱤ ᱜᱤᱨᱦᱟᱹᱛ ᱫᱚ 7500 ᱴᱟᱠᱟ ᱡᱩᱨᱤᱢᱟᱱᱟ ᱮᱢᱚᱜ ᱦᱩᱭᱩᱜ ᱛᱟᱭᱟ᱾ ᱱᱚᱣᱟ ᱠᱟᱛᱷᱟᱭ ᱢᱮᱱ ᱦᱚᱪᱚᱭᱮᱫᱟ 7 ᱱᱚᱢᱵᱚᱨ ᱨᱮᱫᱚ, 7 ᱱᱚᱢᱵᱚᱨ ᱞᱟᱭᱤᱱ ᱨᱮᱫᱚ᱾ ᱟᱨᱦᱚᱸ ᱟᱭᱢᱟ ᱟᱭᱢᱟ ᱜᱟᱱ ᱞᱟᱭᱤᱱ ᱢᱮᱱᱟᱜᱼᱟ, ᱢᱮᱱᱠᱷᱟᱱ ᱜᱟᱛᱮ ᱠᱚ, ᱱᱚᱣᱟ ᱩᱱᱟᱹᱜ ᱜᱟᱱ ᱩᱫᱩᱜ ᱟᱯᱮ ᱫᱚ ᱚᱥᱚᱢᱵᱷᱚᱵ ᱧᱚᱜ ᱜᱮᱭᱟ, ᱵᱷᱤᱰᱤᱭᱳ ᱟᱹᱰᱤ ᱛᱮᱫ ᱜᱮ ᱡᱮᱞᱮᱧᱚᱜᱼᱟ᱾ ᱛᱚ ᱚᱱᱟᱛᱤᱧ ᱢᱮᱱᱫᱟ ᱜᱟᱛᱮ ᱠᱚ, ᱱᱚᱣᱟ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱱᱟᱦᱟᱜ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱞᱟᱹᱭ ᱟᱯᱮ ᱡᱮ ᱪᱮᱫ ᱠᱟᱱᱟ ᱥᱟᱹᱨᱤ ᱥᱮ ᱱᱟᱥᱮ, ᱴᱷᱤᱠ ᱜᱮᱭᱟ? ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱛᱮᱦᱮᱧ ᱫᱚ ᱱᱚᱰᱮ ᱜᱮᱧ ᱢᱩᱪᱟᱹᱫ ᱛᱟᱵᱚᱱᱟ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱟᱦᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾